ᱢᱩᱠᱷᱭᱚᱢᱚᱱᱛᱨᱤ ᱥᱩᱠᱷᱟᱲ ᱨᱟᱦᱟᱛ ᱭᱳᱡᱽᱱᱟ ᱨᱮ ᱡᱟᱦᱟᱸ ᱵᱚ ᱚᱱᱞᱟᱭᱤᱱ ᱞᱮᱫᱟ 3500 ᱴᱟᱠᱟ ᱧᱟᱢ ᱞᱟᱹᱜᱤᱫ, ᱚᱱᱟ ᱨᱮᱭᱟᱜ ᱱᱤᱭᱩ ᱟᱯᱰᱮᱴ ᱦᱮᱡ ᱟᱠᱟᱱᱟ ᱠᱤ ᱡᱮᱛᱱᱟ ᱵᱚᱱ ᱚᱱᱞᱟᱭᱤᱱ ᱟᱠᱟᱫᱟ ᱥᱟᱱᱟᱢ ᱠᱚᱵᱚᱱ ᱧᱟᱢᱟ ᱯᱚᱭᱥᱟ᱾ ᱥᱟᱶ ᱥᱟᱶᱛᱮ 2 ᱞᱟᱠᱷ ᱞᱟᱵᱷᱩᱠ ᱠᱚ ᱡᱟᱦᱟᱸ ᱦᱟᱨᱟ ᱨᱟᱥᱚᱱ ᱠᱟᱨᱰ ᱢᱮᱱᱟᱜ ᱛᱟᱵᱚᱣᱟ, ᱩᱱᱠᱩ ᱠᱚ ᱢᱩᱯᱷᱛ ᱨᱟᱥᱚᱱ ᱠᱟᱨᱰ ᱱᱚᱣᱟ ᱥᱟᱞ ᱵᱚᱱ ᱧᱟᱢᱟ᱾ ᱟᱨ ᱦᱟᱨᱟ ᱠᱟᱨᱰ, ᱯᱤᱞᱟ ᱠᱟᱨᱰ, ᱡᱟᱦᱟᱸ ᱠᱟᱨᱰ, ᱥᱟᱱᱟᱢ ᱠᱟᱨᱰ ᱨᱮᱜᱮ ᱢᱩᱯᱷᱛ ᱨᱟᱥᱚᱱ ᱠᱟᱨᱰ ᱥᱚᱨᱠᱟᱨᱮ ᱮᱢᱚᱜᱼᱟ ᱱᱤᱭᱟᱹ ᱥᱟᱞ᱾ ᱡᱚᱦᱟᱨ ᱜᱮ ᱜᱟᱛᱮ ᱠᱚ, ᱛᱮᱦᱮᱧᱟᱜ ᱵᱷᱤᱰᱤᱭᱳ ᱨᱮᱵᱚᱱ ᱵᱟᱲᱟᱭᱟ ᱠᱤ ᱡᱟᱦᱟᱸ ᱢᱩᱠᱷᱭᱚᱢᱚᱱᱛᱨᱤ ᱥᱩᱠᱷᱟᱲ ᱨᱟᱦᱟᱛ ᱭᱳᱡᱽᱱᱟ ᱠᱮ ᱛᱟᱦᱟᱛ ᱯᱚᱭᱥᱟ ᱧᱟᱢ ᱨᱮᱭᱟᱜ ᱟᱵᱮᱫᱚᱱ ᱞᱮᱫᱟ ᱵᱚᱱ, ᱚᱱᱟ ᱨᱮᱭᱟᱜ ᱴᱩᱭᱤᱴ ᱨᱮ ᱥᱟᱡᱷᱟ ᱟᱠᱟᱫᱟᱭ ᱠᱤ किसानों को राशन कार्ड धारकों के लिए निर्णय, ᱭᱟᱱᱤ ᱱᱚᱣᱟ ᱱᱤᱨᱱᱚᱭ ᱠᱟᱫᱟ᱾ ᱴᱩᱭᱤᱴ ᱯᱮᱡᱽ ᱨᱮ ᱩᱫᱩᱜ ᱟᱯᱮᱱ ᱠᱟᱱᱟᱞᱤᱧ ᱠᱤ ᱡᱟᱦᱟᱸ ᱚᱞ ᱟᱠᱟᱫᱟᱭ ᱠᱤ सुखाड़ राहत को झारखंड आकस्मिक निधि से 264.14 करोड़ की निकासी स्वीकृति, ᱭᱟᱱᱤ ᱡᱟᱦᱟᱸ ᱠᱮᱱᱫᱨᱚ ᱥᱚᱨᱠᱟᱨ ᱱᱤᱨᱤᱠᱥᱚᱱ ᱡᱷᱟᱲᱠᱷᱚᱸᱰ ᱠᱷᱚᱱ ᱪᱟᱞᱟᱣ ᱞᱮᱱᱟ, ᱚᱱᱟ ᱨᱮᱭᱟᱜ ᱡᱟᱦᱟᱸ ᱯᱚᱭᱥᱟ ᱮᱢᱚᱜ ᱨᱮᱭᱟᱜ ᱛᱟᱦᱮᱸ ᱞᱮᱱ ᱛᱟᱭᱟ, ᱚᱱᱟ ᱯᱚᱭᱥᱟ ᱮᱢ ᱟᱠᱟᱱᱟ᱾ ᱚᱱᱟ ᱠᱷᱟᱹᱛᱤᱨ 264.14 ᱠᱟᱨᱳᱲ ᱨᱩᱯᱤᱭᱟ ᱱᱤᱠᱟᱥᱤ ᱨᱮ ᱥᱣᱤᱠᱨᱤᱛᱤ ᱧᱟᱢ ᱟᱠᱟᱫᱟᱭ᱾ ᱛᱚ ᱱᱚᱰᱮ ᱦᱚᱸᱵᱚᱱ ᱧᱮᱞ ᱫᱟᱲᱮᱭᱟᱜ ᱠᱟᱱᱟ ᱞᱟᱛᱟᱨ ᱨᱮ ᱡᱟᱦᱟᱸ ᱢᱮᱱᱟᱜᱼᱟ ᱠᱤ ᱚᱞ ᱱᱚᱰᱮ सुखाड़ प्रभावित हर किसानों को 3500 रुपया, ᱭᱟᱱᱤ ᱡᱮᱛᱱᱟ ᱜᱮ ᱢᱩᱠᱷᱭᱚᱢᱚᱱᱛᱨᱤ ᱥᱩᱠᱷᱟᱲ ᱨᱟᱦᱟᱛ ᱨᱮᱵᱚᱱ ᱚᱱᱞᱟᱭᱤᱱ ᱟᱠᱟᱫᱟ ᱟᱨ ᱡᱮᱛᱱᱟ ᱜᱮ ᱥᱩᱠᱷᱟᱲ ᱪᱷᱮᱛᱨᱚ ᱢᱮᱱᱟᱜᱼᱟ, ᱥᱟᱱᱟᱢ ᱠᱚ 3500 ᱴᱟᱠᱟ ᱧᱟᱢᱚᱜᱼᱟ᱾ ᱱᱚᱣᱟ ᱨᱮ ᱢᱩᱠᱷᱭᱚᱢᱚᱱᱛᱨᱤ ᱥᱩᱠᱷᱟᱲ ᱨᱟᱦᱟᱛ ᱭᱳᱡᱽᱱᱟ ᱨᱮ ᱢᱩᱠᱷᱭᱚᱢᱚᱱᱛᱨᱤ ᱣᱟᱫᱟ ᱞᱮᱫᱟᱭ ᱠᱤ ᱤᱧ 30 ᱞᱟᱠᱷ ᱠᱤᱥᱟᱱ ᱠᱚ 3500 ᱴᱟᱠᱟ ᱥᱩᱠᱷᱟᱲ ᱨᱟᱦᱟᱛ ᱞᱟᱹᱜᱤᱫ ᱯᱚᱭᱥᱟᱧ ᱮᱢᱟ ᱠᱚᱣᱟ᱾ ᱟᱨ ᱥᱟᱶ ᱥᱟᱶᱛᱮ ᱱᱚᱰᱮ ᱵᱚᱱ ᱧᱮᱞ ᱫᱟᱲᱮᱭᱟᱜ ᱠᱟᱱᱟ ᱠᱤ 20 ᱞᱟᱠᱷ ᱞᱟᱵᱷᱩᱠ ᱠᱚ ᱢᱩᱯᱷᱛ ᱠᱷᱟᱫᱽ ᱭᱟᱱᱤ ᱨᱟᱥᱚᱱ ᱮᱢᱚᱜᱼᱟ᱾ ᱛᱚ ᱚᱠᱚᱭ ᱠᱚ ᱮᱢᱚᱜᱼᱟ? ᱢᱟ ᱛᱚᱵᱮ ᱠᱷᱟᱱ ᱞᱟᱦᱟ ᱥᱮᱫ ᱵᱷᱤᱰᱤᱭᱳ ᱨᱮᱵᱚᱱ, ᱱᱚᱣᱟ ᱯᱮᱯᱟᱨ ᱠᱟᱴᱤᱝ ᱞᱤᱧ ᱯᱩᱨᱟᱹ ᱞᱤᱧ ᱞᱟᱹᱭ ᱟᱵᱮᱱ ᱠᱟᱱᱟ᱾ ᱛᱟᱵ ᱛᱟᱠ ᱢᱩᱪᱟᱹᱫ ᱫᱷᱟᱹᱵᱤᱡ ᱵᱷᱤᱰᱤᱭᱳ ᱧᱮᱞ ᱛᱟᱵᱚᱱ ᱵᱮᱱ᱾ ᱟᱨ ᱵᱷᱤᱰᱤᱭᱳ ᱡᱩᱫᱤ ᱱᱤᱛᱚᱜ ᱵᱟᱵᱮᱱ ᱞᱟᱭᱤᱠ ᱠᱟᱫᱟ, ᱞᱟᱭᱤᱠ ᱠᱟᱛᱟᱞᱤᱧ ᱵᱮᱱ ᱟᱨ ᱪᱮᱱᱮᱞ ᱨᱮ ᱱᱟᱣᱟ ᱜᱮ ᱠᱷᱟᱱ ᱥᱟᱵᱥᱠᱨᱟᱭᱤᱵ ᱛᱚᱨᱟ ᱠᱟᱜ᱾ ᱢᱟ ᱛᱚᱵᱮ ᱵᱷᱤᱰᱤᱭᱳ ᱞᱟᱦᱟ ᱥᱮᱫ ᱵᱚᱱ ᱮᱛᱚᱦᱚᱵᱟ᱾ ᱱᱚᱰᱮ ᱯᱮᱯᱟᱨ ᱠᱟᱴᱤᱝ ᱯᱩᱨᱟᱹ ᱟᱹᱞᱤᱧ ᱯᱟᱲᱦᱟᱣ ᱠᱟᱛᱮ ᱞᱤᱧ ᱮᱠᱥᱯᱞᱮᱱ ᱠᱟᱱᱟ ᱪᱮᱫ ᱱᱚᱣᱟ ᱯᱮᱯᱟᱨ ᱨᱮ ᱚᱞ ᱟᱠᱟᱫᱟᱭ᱾ राज्य के 20 लाख गरीब किसानों, गरीब परिवारों को राज्य सरकार जनवरी 2023 से दिसंबर 2023 तक प्रत्येक माह मुफ्त खाद्य उपलब्ध कराएगी। ᱭᱟᱱᱤ ᱡᱟᱱᱩᱣᱟᱨᱤ 2023, ᱱᱚᱣᱟ ᱢᱟᱹᱦᱱᱟᱹ ᱡᱟᱦᱟᱸ ᱡᱟᱱᱩᱣᱟᱨᱤ 2023 ᱠᱷᱚᱱ ᱫᱤᱥᱚᱢᱵᱚᱨ 2023, ᱭᱟᱱᱤ ᱱᱚᱣᱟ ᱢᱩᱪᱟᱹᱫ ᱥᱟᱞ ᱫᱷᱟᱹᱵᱤᱡ ᱮᱠᱫᱚᱢ ᱢᱩᱯᱷᱛ ᱨᱟᱥᱚᱱ ᱠᱟᱨᱰ, ᱨᱟᱥᱚᱱ ᱮᱢᱚᱜᱼᱟ᱾ राज्य सरकार ने भारत सरकार के राष्ट्रीय खाद्य सुरक्षा योजना के लाभों के तहत राज्य खाद्यान्न सुरक्षा योजना के भी इतने लाभुकों को यह लाभ देने का निर्णय लिया है। ᱭᱟᱱᱤ ᱨᱟᱡᱽ ᱥᱚᱨᱠᱟᱨ ᱦᱚᱸ ᱜᱚᱴᱟ ᱟᱠᱟᱫᱟᱭ ᱠᱤ ᱵᱷᱟᱨᱚᱛ ᱥᱚᱨᱠᱟᱨ ᱭᱟᱱᱤ ᱜᱚᱴᱟ ᱟᱠᱟᱫᱟᱭ ᱠᱤ ᱢᱩᱯᱷᱛ ᱨᱟᱥᱚᱱ ᱠᱟᱨᱰ ᱱᱤᱭᱟᱹ ᱥᱟᱞ ᱦᱚᱸᱭ ᱮᱢᱚᱜᱼᱟ, ᱨᱟᱥᱚᱱᱮ ᱮᱢᱚᱜᱼᱟ᱾ राज्य के 22 जिलों के 226 सुखाड़ प्रभावित प्रखंडों के प्रत्येक पीड़ित किसानों परिवार को 3500 रुपये राहत राशि के रूप में मिलेगा। ᱭᱟᱱᱤ ᱢᱩᱠᱷᱭᱚᱢᱚᱱᱛᱨᱤ ᱥᱩᱠᱷᱟᱲ ᱨᱟᱦᱟᱛ ᱭᱳᱡᱽᱱᱟ ᱠᱮ ᱛᱟᱦᱟᱛ ᱡᱟᱦᱟᱸ 226 ᱭᱟᱱᱤ ᱯᱨᱚᱠᱷᱚᱸᱰ ᱨᱮ ᱡᱮᱛᱱᱟ ᱠᱚ ᱟᱵᱮᱫᱚᱱ ᱟᱠᱟᱫᱟ, ᱛᱚ ᱥᱟᱱᱟᱢ ᱠᱚᱜᱮ 3500 ᱴᱟᱠᱟ ᱠᱟᱛᱮ ᱯᱚᱭᱥᱟᱭ ᱮᱢᱟ ᱠᱚᱣᱟ, ᱡᱟᱦᱟᱸ ᱱᱚᱣᱟ ᱭᱳᱡᱽᱱᱟ ᱠᱮ ᱛᱟᱦᱟᱛ᱾ इसके लिए 264 करोड़ 14 लाख 33,500 रुपये ᱞᱟᱜᱟᱜᱼᱟ᱾ ᱭᱟᱱᱤ ᱱᱚᱣᱟ ᱨᱮ 264 ᱠᱟᱨᱳᱲ 14 ᱞᱟᱠᱷ 33,500 ᱴᱟᱠᱟ ᱱᱚᱣᱟ ᱨᱮ ᱥᱟᱱᱟᱢ ᱠᱚ ᱰᱮᱵᱤᱴ ᱟᱠᱚᱣᱟ᱾ 30 लाख किसानों को इसका लाभ मिलेगा। 30 ᱞᱟᱠᱷ ᱠᱤᱥᱟᱱ ᱡᱟᱦᱟᱸ ᱣᱟᱫᱟ ᱞᱮᱫᱟ, ᱥᱟᱱᱟᱢ ᱠᱤᱥᱟᱱ 30 ᱞᱟᱠᱷ ᱠᱤᱥᱟᱱ ᱠᱚ ᱧᱟᱢᱟ᱾ गुरुवार को प्रोजेक्ट भवन में मुख्यमंत्री हेमंत सोरेन की अध्यक्षता में हुई राज्य मंत्रिपरिषद की बैठक में इस पर स्वीकृति प्रदान की गई। इस बैठक में कुल 25 प्रस्तावों को स्वीकृति मिली। बैठक में झारखंड विधानसभा के 27 फरवरी से 24 फरवरी तक बजट सत्र के आयोजित की भी घटनोत्तर स्वीकृति प्रदान की। अभी तक राज्य खाद्यान्न सुरक्षा योजना के लाभुकों को प्रति माह 5 किलो खाद्यान्न 1 रुपये प्रति किलो की दर से उपलब्ध कराया जाता था। भारत सरकार ने खाद्य सुरक्षा योजना के लाभुकों को 1 जनवरी 2023 के प्रभाव से 1 वर्ष तक दिसंबर 2023 तक मुफ्त खाद्यान्न उपलब्ध कराने का निर्णय लिया है। ᱭᱟᱱᱤ ᱟᱵ ᱯᱚᱭᱥᱟ ᱮᱠᱚ ᱵᱟᱭ ᱦᱟᱛᱟᱣᱟ, ᱨᱟᱥᱚᱱ ᱠᱟᱨᱰ ᱢᱩᱯᱷᱛ ᱜᱮ ᱮᱢᱚᱜᱼᱟᱭ᱾ इसे देखते हुए राज्य सरकार ने भी राशन खाद्य सुरक्षा योजना के लाभुक का मुफ्त खाद्य देने का निर्णय लिया है। ᱭᱟᱱᱤ ᱞᱟᱞ ᱠᱟᱨᱰ ᱟᱨ ᱯᱤᱞᱟ ᱠᱟᱨᱰ ᱫᱚ ᱠᱮᱱᱫᱨᱚ ᱥᱚᱨᱠᱟᱨ ᱫᱣᱟᱨᱟ ᱪᱟᱞᱟᱜ ᱠᱟᱱᱟ᱾ ᱚᱱᱟ ᱥᱟᱶ ᱥᱟᱶᱛᱮ ᱡᱟᱦᱟᱸ ᱡᱷᱟᱲᱠᱷᱚᱸᱰ ᱥᱚᱨᱠᱟᱨ ᱥᱮᱫ ᱠᱷᱚᱱ ᱦᱟᱨᱟ ᱠᱟᱨᱰ ᱡᱟᱹᱨᱤ ᱠᱟᱫᱟᱭ, ᱚᱱᱟ ᱨᱮᱦᱚᱸ ᱢᱩᱯᱷᱛ ᱨᱟᱥᱚᱱ ᱠᱟᱨᱰ ᱮᱢᱚᱜᱼᱟᱭ᱾ ᱟᱨ ᱱᱚᱣᱟ ᱞᱟᱦᱟ ᱥᱮᱫ ᱚᱞ ᱫᱟᱭ ᱠᱤ, बता दें कि भारत सरकार द्वारा राष्ट्रीय खाद्य सुरक्षा अधिनियम के तहत 3 रुपये की दर से चावल तथा 2 रुपये की दर से गेहूं उपलब्ध कराया जाता था। इस पर राज्य सरकार द्वारा सब्सिडी दिए जाने पर 1 रुपये किलो खाद्यान्न लाभुक को मिल रहा था। राज्य खाद्यान्न सुरक्षा के तहत 20 लाख लाभुक को मुफ्त खाद्य उपलब्ध कराने का जन वितरण प्रणाली दुकानदार को दे डीलर कमीशन 100 रुपये प्रति क्विंटल की राशि का भुगतान राज्य सरकार द्वारा राज्य निधि से किया जाएगा। ᱭᱟᱱᱤ ᱡᱮᱛᱱᱟ ᱜᱮ ᱯᱚᱭᱥᱟ ᱭᱟᱱᱤ ᱰᱤᱞᱟᱨ ᱠᱚ ᱮᱢ ᱦᱩᱭᱩᱜ ᱠᱟᱱ ᱛᱟᱠᱚᱣᱟ, ᱛᱚᱵᱮ ᱥᱮ ᱯᱚᱭᱥᱟ 1 ᱴᱟᱠᱟ ᱦᱟᱛᱟᱣ ᱮᱫᱟ, ᱚᱱᱟ ᱫᱚ ᱦᱟᱱᱟ ᱠᱮᱱᱫᱨᱚ ᱭᱟᱱᱤ ᱨᱟᱡᱽ ᱥᱚᱨᱠᱟᱨ ᱥᱮᱫ ᱠᱷᱚᱱ ᱵᱷᱩᱜᱽᱛᱟᱱᱟᱭ᱾ ᱚᱱᱟ ᱠᱷᱟᱹᱛᱤᱨ ᱨᱟᱥᱚᱱ ᱫᱚ ᱢᱩᱯᱷᱛ ᱧᱟᱢᱚᱜᱼᱟ᱾ ᱞᱟᱦᱟ ᱥᱮᱫ ᱪᱚᱞ ᱫᱚ मंत्रिमंडल हो जाएगी। ᱭᱟᱱᱤ ᱱᱚᱣᱟ ᱵᱷᱤᱰᱤᱭᱳ ᱨᱮᱵᱚᱱ ᱵᱟᱲᱟᱭ ᱠᱮᱫᱟ ᱠᱤ ᱱᱟᱦᱟᱜ ᱴᱩᱭᱤᱴ ᱨᱮ ᱥᱟᱡᱷᱟᱣ ᱞᱮᱫᱟᱭ ᱠᱤ ᱡᱟᱦᱟᱸ ᱟᱵᱚ 1 ᱥᱟᱞ ᱫᱷᱟᱹᱵᱤᱡ ᱢᱩᱯᱷᱛ ᱨᱟᱥᱚᱱ ᱠᱟᱨᱰ ᱮᱢᱚᱜ ᱨᱮᱭᱟᱜ ᱜᱷᱳᱥᱱᱟ ᱟᱠᱟᱫᱟ ᱠᱮᱱᱫᱨᱚ ᱥᱚᱨᱠᱟᱨ ᱦᱚᱸ ᱟᱨ ᱨᱟᱡᱽ ᱥᱚᱨᱠᱟᱨ ᱦᱚᱸ᱾ ᱥᱟᱶ ᱥᱟᱶᱛᱮ ᱡᱟᱦᱟᱸ ᱢᱩᱠᱷᱭᱚᱢᱚᱱᱛᱨᱤ ᱥᱩᱠᱷᱟᱨ ᱨᱟᱦᱟᱛ ᱭᱳᱡᱽᱱᱟ ᱥᱮᱫ ᱠᱷᱚᱱ ᱯᱚᱭᱥᱟ ᱧᱟᱢ ᱨᱮᱭᱟᱜ ᱛᱟᱦᱮᱸ ᱞᱮᱱᱟ ᱯᱩᱨᱟᱹᱯᱩᱨᱤ 3500 ᱴᱟᱠᱟ, ᱚᱱᱟ ᱯᱚᱭᱥᱟ ᱥᱟᱱᱟᱢ ᱠᱚᱣᱟᱜ ᱠᱷᱟᱛᱟ ᱨᱮᱜᱮ ᱦᱤᱡᱩᱜ ᱛᱟᱵᱚᱣᱟ᱾ ᱢᱟ ᱛᱚᱵᱮ ᱠᱷᱟᱱ ᱱᱚᱣᱟ ᱵᱷᱤᱰᱤᱭᱳ ᱵᱚᱱ ᱧᱮᱞ ᱠᱟᱛᱮ ᱪᱮᱫ ᱞᱮᱠᱟ ᱟᱯᱮ ᱠᱚᱯᱮ ᱵᱩᱡᱽ ᱠᱮᱫᱟ, ᱠᱚᱢᱮᱱᱴ ᱥᱮᱠᱥᱚᱱ ᱨᱮ ᱟᱯᱮ ᱯᱮ ᱟᱯᱱᱟᱨ ᱨᱟᱭ ᱯᱮ ᱮᱢ ᱫᱟᱲᱮᱭᱟᱜᱼᱟ᱾ ᱢᱟ ᱡᱚᱦᱟᱨ, ᱡᱟᱭ ᱦᱤᱱᱫ, ᱡᱟᱭ ᱵᱷᱟᱨᱚᱛ᱾